ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟ ᱨᱮᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱩᱨᱩᱫᱷᱩᱞ ᱠᱚᱣᱟᱜ ᱟᱠᱷᱲᱟ ᱨᱮ ᱵᱤᱡᱚᱭ ᱠᱨᱤᱥᱱᱚ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱳᱢ ᱦᱮᱢᱵᱨᱚᱢ᱾ ᱜᱟᱯᱟ ᱨᱮᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱪᱟᱸᱫᱚ ᱥᱟᱸᱜᱷᱟᱨ ᱨᱮ ᱧᱩᱢᱟᱱᱟᱜ ᱱᱟᱜᱟᱢ ᱥᱤᱨᱡᱟᱹᱣ ᱠᱟᱛᱮ ᱵᱷᱟᱨᱚᱛᱟᱜ ᱪᱚᱱᱫᱨᱚᱡᱟᱱ 3 ᱪᱟᱸᱫᱚᱣᱟᱜ ᱫᱚᱠᱷᱤᱱ ᱱᱟᱠᱷᱟ ᱨᱮ ᱱᱟᱭ ᱱᱟᱯᱟᱭ ᱛᱮ ᱯᱷᱮᱰ ᱮᱱᱟ᱾ ᱪᱟᱸᱫᱚ ᱚᱛᱮᱛ ᱨᱮ ᱵᱟᱝ ᱵᱟᱲᱟᱭ ᱧᱩᱛᱟᱹᱛ ᱫᱚᱠᱷᱤᱱ ᱱᱟᱠᱷᱟ ᱨᱮ ᱯᱳᱭᱞᱳ ᱵᱷᱟᱨᱚᱛ ᱜᱮ ᱡᱟᱸᱜᱟᱭ ᱫᱚᱦᱚ ᱠᱮᱫᱟ᱾ ᱥᱚᱯᱷᱴ ᱞᱮᱱᱰᱤᱝ ᱞᱮᱠᱟᱛᱮ ᱟᱢᱮᱨᱤᱠᱟ, ᱪᱤᱱ ᱟᱨ ᱥᱟᱵᱮᱠ ᱥᱳᱵᱷᱤᱭᱮᱛ ᱤᱭᱩᱱᱤᱭᱚᱱ ᱛᱟᱭᱚᱢ ᱜᱮ ᱵᱷᱟᱨᱚᱛ ᱜᱮ ᱯᱩᱱᱟᱜ ᱫᱤᱥᱩᱣᱟᱹ ᱞᱮᱠᱟᱛᱮ ᱧᱩᱛᱩᱢ ᱮ ᱦᱟᱢᱮᱴ ᱠᱮᱫᱟ᱾ ᱫᱷᱟᱹᱨᱛᱤ ᱡᱟᱠᱟᱛ ᱜᱮ ᱞᱚᱡᱚᱨ ᱛᱟᱦᱮᱸ ᱠᱟᱱ ᱛᱟᱠᱚᱣᱟ ᱪᱚᱱᱫᱨᱚᱡᱟᱱ 3 ᱟᱜ ᱪᱟᱸᱫᱚ ᱨᱮ ᱯᱷᱮᱰᱚᱜ ᱥᱮᱡ᱾ ᱚᱠᱛᱮ ᱢᱟᱪᱷᱟ ᱞᱮᱠᱟᱜᱮ ᱦᱚᱞᱟ ᱥᱤᱸᱜᱟᱹᱲ 6 ᱵᱟᱡᱟᱜ 4 ᱢᱤᱱᱤᱴ ᱨᱮ ᱪᱟᱸᱫᱚ ᱚᱛ ᱨᱮ ᱯᱷᱮᱰ ᱮᱱᱟ ᱞᱮᱱᱰᱟᱨ ᱵᱤᱠᱨᱚᱢ᱾ ᱱᱚᱣᱟ ᱵᱟᱨ ᱯᱮ ᱢᱟᱦᱟ ᱢᱟᱲᱟᱝ ᱜᱮ ᱫᱚᱠᱷᱤᱱ ᱱᱟᱠᱷᱟ ᱨᱮ ᱯᱷᱮᱰᱚᱜ ᱞᱟᱹᱜᱤᱫ ᱫᱤᱥᱟᱹ ᱠᱟᱛᱮ ᱨᱟᱥᱤᱭᱟ ᱫᱚ ᱞᱩᱱᱟ 25 ᱮ ᱵᱷᱮᱡᱟ ᱞᱮᱫᱟ᱾ ᱪᱚᱱᱫᱨᱚᱡᱟᱱ 3 ᱢᱟᱲᱟᱝ ᱨᱮᱜᱮ ᱪᱟᱸᱫᱚ ᱨᱮ ᱯᱷᱮᱰᱚᱜ ᱨᱮᱭᱟᱜ ᱛᱟᱦᱮᱸ ᱠᱟᱱᱟ, ᱢᱮᱱᱠᱷᱟᱱ ᱱᱟᱯᱟᱭ ᱛᱮ ᱵᱟᱭ ᱯᱷᱮᱰ ᱫᱟᱲᱮᱭᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ, ᱩᱯᱚᱨᱟᱥᱴᱨᱚᱯᱚᱛᱤ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱧᱟᱞᱟᱫ ᱥᱮᱨᱢᱟ ᱥᱟᱬᱮᱥ ᱟᱨ ᱯᱨᱚᱡᱩᱠᱛᱤ ᱰᱤᱯᱟᱨᱴ ᱢᱚᱱᱛᱨᱤ ᱡᱤᱛᱮᱱᱫᱨᱚ ᱥᱤᱝ, ᱥᱚᱨᱟᱥᱴᱨᱚ ᱢᱚᱱᱛᱨᱤ ᱚᱢᱤᱛ ᱥᱟᱦ, ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱱᱩᱨᱟᱜᱽ ᱴᱷᱟᱠᱩᱨ, ᱵᱤᱡᱮᱯᱤ ᱯᱟᱨᱥᱮᱛ ᱡᱮᱯᱤ ᱱᱟᱰᱰᱟ, ᱠᱚᱝᱜᱨᱮᱥ ᱯᱟᱨᱥᱮᱛ ᱢᱚᱞᱞᱤᱠᱟᱨᱡᱩᱱ ᱠᱷᱟᱲᱜᱮ, ᱫᱚᱞ ᱞᱤᱰᱟᱨ ᱨᱟᱦᱩᱞ ᱜᱟᱱᱫᱷᱤ ᱥᱟᱱᱟᱢ ᱠᱚᱜᱮ ᱤᱥᱨᱳᱣᱟᱜ ᱠᱟᱨᱫᱷᱟᱹᱱᱤ ᱨᱮᱠᱚ ᱥᱟᱨᱦᱟᱣ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱪᱚᱱᱫᱨᱚᱡᱟᱱ ᱞᱟᱹᱭᱛᱮ ᱢᱤᱫ ᱵᱷᱤᱰᱤᱭᱳ ᱰᱚᱜᱚᱨ ᱨᱮᱭ ᱞᱟᱹᱭ ᱠᱟᱫᱟ, ᱤᱥᱨᱳ ᱨᱮᱱ ᱵᱤᱜᱽᱜᱟᱱᱤ ᱠᱚ ᱱᱟᱜᱟᱢ ᱠᱚ ᱥᱤᱨᱡᱟᱹᱣ ᱟᱠᱟᱫᱟ᱾ ᱡᱚᱛᱚ ᱢᱟᱱᱣᱟ ᱡᱟᱹᱛᱤ ᱴᱷᱮᱱ ᱱᱚᱣᱟ ᱫᱚ ᱢᱤᱫ ᱢᱟᱲᱟᱝ ᱥᱤᱜᱤᱞ ᱟᱠᱟᱱᱟ ᱪᱚᱱᱫᱨᱚᱡᱟᱱ 3 ᱟᱜ ᱪᱟᱸᱫᱚ ᱨᱮ ᱯᱷᱮᱰᱚᱜ, ᱡᱟᱦᱟᱸ ᱨᱮ ᱵᱷᱟᱨᱚᱛᱟᱜ ᱟᱵᱷᱟᱯᱩᱨᱩᱱ ᱜᱮᱭᱟᱱ ᱟᱨ ᱟᱫᱷᱩᱱᱤᱠ ᱥᱟᱬᱮᱥ ᱢᱟᱱᱣᱟ ᱥᱚᱢᱟᱡᱽ ᱨᱮᱭᱟᱜ ᱠᱟᱹᱢᱤ ᱨᱮ ᱞᱟᱜᱟᱣ ᱨᱮᱭᱟᱜ ᱫᱟᱲᱮ ᱧᱮᱞ ᱟᱠᱟᱱᱟ᱾ ᱩᱯᱚᱨᱟᱥᱴᱨᱚᱯᱚᱛᱤ ᱦᱚᱸ ᱪᱚᱱᱫᱨᱚᱡᱟᱱ ᱥᱟᱸᱜᱷᱟᱨ ᱫᱚ ᱵᱷᱟᱨᱚᱛᱟᱜ ᱢᱤᱫ ᱱᱟᱜᱟᱢ ᱥᱤᱨᱡᱟᱹᱣ ᱨᱮᱭᱟᱜ ᱚᱠᱛᱚ ᱞᱮᱠᱟᱛᱮᱭ ᱞᱟᱹᱭ ᱥᱚᱫᱚᱨ ᱟᱠᱟᱫᱟ᱾ ᱫᱚᱠᱷᱤᱱ ᱟᱯᱷᱨᱤᱠᱟ ᱨᱮᱭᱟᱜ ᱡᱳᱦᱟᱱᱥᱵᱟᱨᱜᱽ ᱠᱷᱚᱱᱟᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱷᱟᱨᱪᱩᱣᱟᱞᱤ ᱱᱚᱣᱟ ᱱᱟᱜᱟᱢᱤᱭᱟᱹ ᱚᱠᱛᱚ ᱨᱮ ᱥᱟᱹᱠᱷᱤᱭ ᱛᱟᱦᱮᱸ ᱠᱟᱱᱟ᱾ ᱩᱱᱤ ᱫᱚᱭ ᱢᱮᱱ ᱟᱠᱟᱫᱟ, ᱡᱚᱛᱚᱢ ᱫᱤᱥᱩᱣᱟᱹ ᱜᱮ ᱱᱚᱣᱟ ᱨᱮᱭᱟᱜ ᱠᱩᱥᱤ ᱨᱟᱹᱥᱠᱟᱹ ᱠᱚ ᱥᱚᱫᱚᱨ ᱟᱠᱟᱫᱟ᱾ ᱚᱱᱟ ᱥᱟᱸᱜᱷᱟᱨ ᱱᱟᱭ ᱱᱟᱯᱟᱭ ᱛᱮ ᱥᱤᱜᱤᱞ ᱟᱠᱟᱱ ᱠᱷᱟᱹᱛᱤᱨ ᱤᱥᱨᱳ ᱨᱮᱱ ᱥᱟᱬᱮᱥᱤᱭᱟᱹ ᱠᱚ ᱩᱱᱤ ᱫᱚᱭ ᱥᱟᱨᱦᱟᱣ ᱟᱠᱟᱫ ᱠᱚᱣᱟ᱾ ᱪᱚᱱᱫᱨᱚᱡᱟᱱ 3 ᱟᱜ ᱥᱚᱯᱷᱴ ᱞᱮᱱᱰᱤᱝ ᱛᱟᱭᱚᱢ ᱜᱮ ᱤᱥᱨᱳ ᱨᱮᱱ ᱪᱮᱭᱟᱨᱢᱮᱱ ᱮᱥ ᱥᱳᱢᱱᱟᱛᱷ ᱥᱟᱬᱮᱥᱤᱭᱟᱹ ᱠᱚᱣᱟᱜ ᱮᱱᱮᱢ ᱨᱮᱭᱟᱜ ᱠᱟᱛᱷᱟ ᱴᱩᱭᱤᱴ ᱛᱟᱞᱟᱛᱮᱭ ᱥᱟᱵ ᱨᱟᱠᱟᱵ ᱟᱠᱟᱫᱟ᱾ ᱱᱚᱛᱮ ᱛᱮᱦᱮᱧ ᱥᱮᱛᱟᱜ ᱚᱠᱛᱮ ᱵᱷᱟᱨᱚᱛᱤᱭᱚ ᱧᱟᱞᱟᱫ ᱥᱮᱨᱢᱟ ᱠᱷᱚᱸᱫᱽᱨᱚᱸᱫᱽ ᱛᱟᱞᱢᱟ ᱤᱥᱨᱳ ᱯᱟᱦᱴᱟ ᱠᱷᱚᱱᱟᱜ ᱵᱟᱲᱟᱭ ᱧᱟᱢᱚᱜ ᱠᱟᱱᱟ, ᱪᱚᱱᱫᱨᱚᱡᱟᱱ 3 ᱨᱮᱭᱟᱜ ᱨᱳᱵᱷᱟᱨ ᱯᱨᱚᱜᱽᱜᱟᱱ ᱞᱮᱱᱰᱟᱨ ᱠᱷᱚᱱᱟᱜ ᱩᱰᱩᱝ ᱠᱟᱛᱮ ᱪᱟᱸᱫᱚ ᱚᱛ ᱨᱮ ᱛᱟᱲᱟᱢ ᱵᱟᱲᱟᱭᱮᱫᱟ᱾ ᱞᱟᱹᱭ ᱛᱚᱨᱟ ᱞᱮᱠ ᱠᱟᱱᱟ, ᱫᱟᱨᱟᱭ ᱠᱟᱱ 14 ᱢᱟᱦᱟ ᱦᱟᱹᱵᱤᱡ ᱜᱮ ᱨᱳᱵᱷᱟᱨ ᱫᱚ ᱪᱟᱸᱫᱚ ᱨᱮᱭ ᱠᱟᱹᱢᱤᱭᱟ᱾ ᱵᱮᱲᱟ ᱫᱟᱨᱟᱭ ᱛᱮᱜᱮ ᱩᱱᱤ ᱫᱚ ᱥᱳᱞᱟᱨ ᱫᱟᱲᱮᱛᱮ ᱵᱟᱹᱭ ᱵᱟᱹᱭᱛᱮ ᱛᱟᱲᱟᱢ ᱵᱟᱲᱟᱭᱟ᱾ ᱥᱮᱠᱮᱱᱰ ᱨᱮ 1 ᱥᱮᱱᱴᱤᱢᱤᱴᱟᱨ ᱜᱚᱛᱤ ᱛᱟᱭ ᱛᱩᱨᱩᱭ ᱪᱟᱠᱟᱱ ᱯᱨᱚᱜᱽᱜᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱩᱢᱤᱫ, ᱡᱩᱜᱩᱫ ᱟᱨ ᱢᱚᱛᱢᱮᱞ ᱛᱟᱞᱟ ᱛᱮᱜᱮ ᱵᱨᱤᱠᱥ ᱯᱷᱟᱭᱞᱟᱣ ᱨᱮᱭᱟᱜ ᱠᱟᱛᱷᱟᱭ ᱥᱟᱵ ᱨᱟᱠᱟᱵ ᱟᱠᱟᱫᱟ᱾ ᱵᱨᱤᱠᱥ ᱫᱚ ᱦᱟᱯᱮᱱ ᱫᱤᱱ ᱞᱟᱹᱜᱤᱫ ᱛᱮᱭᱟᱨ ᱨᱟᱠᱟᱵ ᱨᱮ ᱥᱚᱦᱮᱫ ᱫᱤᱥᱚᱢ ᱠᱚᱨᱮᱱ ᱥᱚᱢᱟᱡᱽ ᱯᱟᱦᱴᱟ ᱠᱷᱚᱱᱟᱜ ᱦᱚᱸ ᱥᱟᱯᱲᱟᱣ ᱞᱟᱹᱠᱛᱤ ᱠᱟᱱᱟ᱾ ᱦᱚᱞᱟ ᱡᱳᱦᱟᱱᱥᱵᱟᱨᱜᱽ ᱨᱮ 15 ᱟᱱᱟᱜ ᱵᱨᱤᱠᱥ ᱪᱩᱲᱟᱹᱱᱟ ᱡᱚᱢᱮᱞᱟᱭ ᱨᱮ ᱩᱱᱤ ᱫᱚᱭ ᱢᱮᱱ ᱟᱠᱟᱫᱟ, ᱯᱨᱚᱡᱩᱠᱛᱤ ᱱᱚᱣᱟ ᱨᱮ ᱞᱟᱹᱜᱤᱢᱟᱱᱟᱜ ᱜᱚᱲᱚᱭ ᱮᱢᱟ᱾ ᱵᱟᱝ ᱨᱮᱦᱚᱸ ᱵᱟᱨ ᱫᱚᱥᱚᱠ ᱦᱟᱹᱵᱤᱡ ᱵᱨᱤᱠᱥ ᱨᱮᱭᱟᱜ ᱛᱟᱲᱟᱢ ᱰᱟᱦᱟᱨ ᱫᱚ ᱟᱹᱰᱤ ᱡᱮᱞᱮᱧ ᱛᱟᱦᱮᱸ ᱠᱟᱱᱟ᱾ ᱚᱱᱟ ᱛᱟᱲᱟᱢ ᱰᱟᱦᱟᱨ ᱨᱮ ᱟᱹᱰᱤ ᱜᱟᱱ ᱠᱟᱹᱢᱤ ᱥᱤᱜᱤᱞ ᱟᱠᱟᱱᱟ ᱱᱚᱣᱟ ᱜᱳᱥᱴᱤ᱾ ᱟᱯᱷᱨᱤᱠᱟᱱ ᱤᱭᱩᱱᱤᱭᱚᱱ G20 ᱨᱮ ᱥᱮᱞᱮᱫ ᱠᱚ ᱞᱟᱹᱜᱤᱫ ᱵᱨᱤᱠᱥ ᱫᱤᱥᱚᱢ ᱠᱚ ᱥᱟᱯᱳᱨᱴ ᱮ ᱠᱷᱚᱡ ᱟᱠᱟᱫᱟ ᱢᱟᱨᱟᱝ ᱢᱚᱱᱛᱨᱤ᱾ ᱢᱟᱱᱚᱛᱟᱱ ᱢᱳᱫᱤᱭ ᱞᱟᱹᱭ ᱠᱟᱫᱟ, ᱵᱨᱤᱠᱥ ᱨᱮᱭᱟᱜ ᱠᱟᱹᱢᱤ ᱦᱚᱨᱟ ᱨᱮ ᱱᱟᱣᱟ ᱫᱤᱥᱟᱹ ᱮᱢ ᱞᱟᱹᱜᱤᱫ ᱛᱮ ᱨᱮᱞ ᱜᱚᱵᱮᱥᱚᱱᱟ ᱱᱮᱴᱣᱟᱨᱠ, ᱠᱷᱩᱫᱨᱤ ᱦᱩᱰᱤᱧ ᱢᱟᱡᱷᱟᱨᱤ ᱥᱤᱞᱯᱚ, MSME ᱠᱚ ᱢᱩᱫᱽᱨᱮ ᱜᱚᱲᱚ ᱥᱚᱯᱚᱦᱚᱫ, ᱚᱱᱞᱟᱭᱤᱱ ᱵᱨᱤᱠᱥ ᱰᱚᱜᱚᱨ ᱢᱩᱨᱟᱹᱭ ᱥᱟᱶᱛᱮ ᱥᱴᱟᱨᱴᱟᱯ ᱥᱚᱝᱥᱛᱷᱟ ᱞᱟᱹᱭ ᱛᱮᱦᱚᱸ ᱯᱨᱚᱥᱛᱟᱵ ᱮ ᱮᱢ ᱟᱠᱟᱫᱟ ᱢᱟᱨᱟᱝ ᱢᱚᱱᱛᱨᱤ᱾ ᱵᱷᱟᱨᱚᱛ ᱨᱮᱱ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱟᱨ ᱨᱟᱥᱤᱭᱟ ᱨᱮᱱ ᱵᱤᱫᱮᱥ ᱢᱚᱱᱛᱨᱤ ᱥᱮᱨᱜᱮᱭ ᱞᱟᱵᱨᱚᱵᱷ ᱦᱚᱞᱟ ᱮᱞᱟᱠᱟᱨᱤ ᱟᱨ ᱡᱮᱜᱮᱛᱟᱹᱨᱤ ᱡᱩᱫᱟᱹ ᱡᱩᱫᱟᱹ ᱵᱤᱥᱚᱭ ᱟᱛᱮᱫ ᱢᱚᱛ ᱠᱤᱱ ᱮᱯᱮᱢ ᱪᱟᱯᱟᱞ ᱟᱠᱟᱱᱟ᱾ ᱫᱚᱠᱷᱤᱱ ᱟᱯᱷᱨᱤᱠᱟ ᱨᱮᱭᱟᱜ ᱡᱳᱦᱟᱱᱥᱵᱟᱨᱜᱽ ᱨᱮ ᱵᱨᱤᱠᱥ ᱪᱩᱲᱟᱹᱣᱱᱟ ᱡᱚᱢᱮᱞᱟᱭ ᱨᱮᱭᱟᱜ ᱯᱷᱟᱸᱠ ᱛᱟᱞ ᱨᱮ ᱵᱟᱱᱟᱨ ᱵᱤᱫᱮᱥ ᱢᱚᱱᱛᱨᱤ ᱠᱤᱱ ᱧᱟᱯᱟᱢ ᱞᱮᱱᱟ᱾ ᱨᱟᱥᱴᱨᱚ ᱥᱚᱝᱜᱷᱚ, G20, BRICS ᱮᱢᱟᱱ ᱡᱩᱫᱟᱹ ᱡᱩᱫᱟᱹ ᱵᱤᱥᱚᱭ ᱟᱛᱮᱫ ᱟᱹᱠᱤᱱ ᱛᱟᱞᱟᱨᱮ ᱨᱚᱯᱚᱲ ᱦᱩᱭ ᱟᱠᱟᱱᱟ ᱢᱮᱱᱛᱮ ᱰᱚᱠᱴᱚᱨ ᱡᱚᱭᱥᱚᱝᱠᱚᱨ ᱮ ᱞᱟᱹᱭ ᱟᱠᱟᱫᱟ᱾ ᱪᱚᱱᱫᱨᱚᱡᱟᱱ 3 ᱟᱜ ᱠᱟᱨᱫᱷᱟᱹᱱᱤ ᱨᱮ ᱨᱟᱥᱤᱭᱟ ᱨᱮᱱ ᱵᱤᱫᱮᱥ ᱢᱚᱱᱛᱨᱤ ᱰᱚᱠᱴᱚᱨ ᱡᱚᱭᱥᱚᱝᱠᱚᱨ ᱮ ᱥᱟᱨᱦᱟᱣ ᱟᱠᱟᱫᱮᱭᱟ᱾ ᱞᱟᱹᱭ ᱛᱚᱨᱟ ᱞᱮᱠ ᱠᱟᱱᱟ, ᱨᱟᱥᱤᱭᱟ ᱨᱮᱱ ᱨᱟᱥᱴᱨᱚᱯᱚᱛᱤ ᱵᱷᱞᱟᱫᱤᱢᱤᱨ ᱯᱩᱛᱤᱱ ᱦᱚᱸ ᱵᱷᱟᱨᱚᱛ ᱮ ᱥᱟᱨᱦᱟᱣ ᱟᱠᱟᱫᱮᱭᱟ᱾ ᱨᱟᱥᱴᱨᱚᱯᱚᱛᱤ ᱫᱨᱚᱣᱯᱚᱫᱤ ᱢᱩᱨᱢᱩ ᱟᱨ ᱢᱟᱨᱟᱝ ᱢᱚᱱᱛᱨᱤ ᱴᱷᱮᱱ ᱵᱷᱮᱡᱟ ᱢᱤᱫ ᱰᱚᱜᱚᱨ ᱨᱮ ᱯᱩᱛᱤᱱ ᱮ ᱞᱟᱹᱭ ᱟᱠᱟᱫᱟ, ᱱᱚᱣᱟ ᱫᱚ ᱱᱟᱜᱟᱢ ᱨᱮ ᱠᱷᱚᱫᱟ ᱛᱟᱦᱮᱸ ᱞᱮᱠᱟᱱ ᱜᱷᱚᱴᱚᱱᱟ, ᱵᱤᱜᱽᱜᱟᱱ ᱟᱨ ᱯᱨᱚᱡᱩᱠᱛᱤ ᱨᱮ ᱵᱷᱟᱨᱚᱛᱟᱜ ᱢᱮᱫ ᱨᱮ ᱞᱟᱜᱟᱜ ᱞᱮᱠᱟᱱ ᱞᱟᱦᱟᱱᱛᱤ ᱨᱮ ᱥᱟᱹᱠᱷᱤ ᱛᱟᱦᱮᱱᱟ᱾ ᱢᱤᱡᱳᱨᱟᱢ ᱨᱮ ᱛᱮᱭᱟᱨᱚᱜ ᱠᱟᱱ ᱨᱮᱞ ᱵᱨᱤᱡᱽ ᱨᱟᱹᱯᱩᱫ ᱧᱩᱨ ᱮᱱ ᱠᱷᱟᱹᱛᱤᱨ ᱜᱚᱡ ᱟᱠᱟᱱ ᱠᱟᱹᱢᱤᱭᱟᱹ ᱠᱚ ᱢᱩᱫᱽᱨᱮ ᱱᱮ ᱦᱟᱹᱵᱤᱡ ᱛᱮ ᱢᱟᱞᱫᱟ ᱡᱮᱞᱟ ᱨᱮᱱ ᱜᱮ 18 ᱡᱚᱱᱟᱜ ᱦᱚᱲᱢᱚ ᱠᱚ ᱩᱨᱩᱢ ᱫᱟᱲᱮ ᱠᱟᱫᱟ ᱢᱮᱱᱛᱮ ᱥᱚᱦᱚᱫ ᱡᱮᱞᱟ ᱥᱟᱥᱚᱱᱤᱭᱟᱹ ᱵᱳᱭᱵᱷᱚᱵ ᱪᱳᱣᱫᱷᱩᱨᱤᱭ ᱞᱟᱹᱭ ᱠᱟᱫᱟ᱾ ᱦᱚᱞᱟᱱᱟᱜ ᱚᱱᱟ ᱵᱮᱜᱷᱚᱴᱚᱱ ᱨᱮ ᱜᱚᱡ ᱦᱚᱲᱟᱜ ᱞᱮᱠᱷᱟ ᱟᱨᱦᱚᱸ ᱵᱟᱲᱦᱟᱣ ᱫᱟᱲᱮᱭᱟᱜᱼᱟ᱾ ᱡᱟᱦᱟᱸᱭ ᱠᱚᱣᱟᱜ ᱜᱚᱡ ᱦᱚᱲᱢᱚ ᱩᱨᱩᱢ ᱟᱠᱟᱱᱟ, ᱩᱱᱠᱩ ᱢᱩᱫᱽᱨᱮ 11 ᱡᱚᱱᱟ ᱜᱮ ᱯᱩᱠᱷᱩᱨᱤᱭᱟᱹ ᱛᱷᱟᱱᱟ ᱮᱞᱟᱠᱟ ᱨᱮᱱ ᱵᱟᱥᱤᱱᱫᱟ ᱠᱟᱱᱟ ᱠᱚ᱾ ᱢᱚᱬᱮ ᱡᱚᱱᱟᱜ ᱚᱲᱟᱜ ᱫᱚ ᱤᱝᱨᱮᱡᱽ ᱵᱟᱡᱟᱨ ᱨᱮ, ᱠᱟᱞᱤᱭᱟᱪᱚᱠ ᱟᱨ ᱜᱟᱡᱚᱨ ᱨᱮᱱ ᱢᱤᱫ ᱦᱚᱲ ᱠᱟᱛᱮ᱾ ᱯᱚᱨᱤᱡᱟᱭᱤ ᱠᱟᱹᱢᱤᱭᱟᱹ ᱠᱚ ᱩᱛᱱᱟᱹᱣ ᱨᱮ ᱯᱚᱱᱚᱛ ᱥᱚᱨᱠᱟᱨ ᱠᱟᱹᱢᱤᱭᱟᱹ ᱠᱚ ᱞᱟᱹᱜᱤᱫ ᱛᱮ ᱤᱱᱥᱩᱨᱮᱱᱥ ᱢᱮᱱᱫᱚ ᱵᱤᱢᱟ ᱠᱚᱨᱟᱣ ᱞᱟᱹᱜᱤᱫ ᱩᱫᱽᱡᱳᱜᱽ ᱮ ᱦᱟᱛᱟᱣ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱞᱟ ᱯᱩᱨᱩᱵ ᱠᱳᱞᱠᱟᱛᱟ ᱨᱮ ᱵᱤᱥᱥᱚ ᱵᱟᱝᱞᱟ ᱢᱮᱞᱟ ᱰᱟᱹᱦᱤ ᱨᱮ ᱥᱟᱯᱲᱟᱣ ᱞᱮᱱ ᱦᱩᱰᱤᱧ ᱢᱟᱹᱡᱷᱟᱹᱨᱤ ᱥᱤᱞᱯᱚ ᱵᱤᱥᱚᱭ ᱛᱮ ᱥᱟᱯᱲᱟᱣ ᱢᱤᱫ ᱟᱠᱷᱲᱟ ᱨᱮ ᱱᱚᱣᱟ ᱠᱟᱛᱷᱟᱭ ᱞᱟᱹᱭ ᱟᱠᱟᱫᱟ᱾ ᱢᱤᱡᱳᱨᱟᱢ ᱨᱮ ᱵᱨᱤᱡᱽ ᱵᱮᱜᱷᱚᱴᱚᱱ ᱨᱮ ᱯᱚᱱᱚᱛ ᱨᱮᱱ ᱠᱟᱹᱢᱤᱭᱟᱹ ᱠᱚ ᱜᱚᱡ ᱮᱱ ᱠᱷᱟᱹᱛᱤᱨ ᱜᱟᱹᱦᱤᱨ ᱫᱩᱠ ᱥᱚᱫᱚᱨ ᱠᱟᱛᱮ ᱩᱱᱤ ᱫᱚᱭ ᱢᱮᱱ ᱠᱟᱫᱟ, ᱡᱟᱦᱟᱸᱭ ᱯᱚᱨᱤᱡᱟᱭᱤ ᱠᱟᱹᱢᱤ ᱠᱚ ᱯᱚᱱᱚᱛ ᱥᱚᱨᱠᱟᱨ ᱯᱳᱨᱴᱟᱞ ᱨᱮ ᱧᱩᱛᱩᱢ ᱠᱚ ᱥᱮᱞᱮᱫ ᱦᱚᱪᱚᱭᱟ, ᱩᱱᱠᱩᱣᱟᱜ ᱵᱤᱢᱟ ᱵᱟᱠᱷᱨᱟ ᱜᱮ ᱯᱚᱱᱚᱛ ᱥᱚᱨᱠᱟᱨ ᱮ ᱪᱤᱱᱛᱟᱹ ᱵᱷᱟᱵᱽᱱᱟᱭᱟ᱾ ᱠᱟᱹᱢᱤᱭᱟᱹ ᱠᱚ ᱫᱤᱥᱟᱹ ᱠᱟᱛᱮ ᱥᱟᱝᱥᱚᱫ ᱥᱟᱢᱤᱨᱩᱞ ᱤᱥᱞᱟᱢᱟᱜ ᱟᱹᱭᱩᱨ ᱛᱮ ᱡᱟᱦᱟᱸ ᱠᱚᱢᱤᱴᱤ ᱛᱮᱭᱟᱨ ᱟᱠᱟᱱᱟ, ᱚᱱᱟ ᱠᱚᱢᱤᱴᱤ ᱚᱱᱟ ᱵᱤᱥᱚᱭ ᱛᱮᱭ ᱢᱮᱫ ᱞᱩᱛᱩᱨᱟᱜᱼᱟ᱾ ᱵᱤᱱᱤᱰ ᱦᱟᱛᱟᱣ 9 ᱥᱮᱨᱢᱟ ᱛᱟᱭᱚᱢ ᱩᱪᱪᱚ ᱯᱨᱟᱛᱷᱚᱢᱤᱠ ᱨᱮ ᱢᱟᱪᱮᱫ ᱵᱟᱦᱟᱞᱤ ᱞᱟᱹᱜᱤᱫ ᱢᱮᱫᱷᱟ ᱛᱟᱹᱞᱤᱠᱟᱭ ᱩᱪᱷᱟᱹᱱ ᱥᱚᱫᱚᱨ ᱠᱟᱫᱟ ᱥᱠᱩᱞ ᱥᱟᱨᱵᱷᱤᱥ ᱠᱚᱢᱤᱥᱚᱱ᱾ 14,339 ᱜᱚᱴᱟᱝ ᱥᱩᱱᱱᱚ ᱯᱚᱫ ᱞᱟᱹᱜᱤᱫ 13,334 ᱡᱚᱱᱟᱜ ᱧᱩᱛᱩᱢ ᱨᱮᱭᱟᱜ ᱛᱟᱹᱞᱤᱠᱟ ᱦᱚᱞᱟ ᱩᱪᱷᱟᱹᱱ ᱥᱚᱫᱚᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ বাড়িতে থেকেই ডেঙ্গি থেকে সম্পূর্ণ সুস্থ হওয়া সম্ভব, তবে বাড়াবাড়ি হলে, যেমন খুব দুর্বলতা, রোগী বসে বা দাঁড়িয়ে থাকতে পারছেন না, একটুতেই মাথা ঘুরছে, বারবার বমি হচ্ছে বা পেটের যন্ত্রণা, 6 ঘন্টারও বেশি সময় প্রস্রাব হয়নি, দেহের কোনো জায়গা থেকে নিজে থেকে রক্তপাত হলে বা চামড়ায় কালশিটে দেখা দিলে, জ্বরের মাত্রা খুব বেশি হলে, রোগী ঘোরের মধ্যে রয়েছে বা শ্বাসকষ্ট হচ্ছে, তবে দেরি না করে রোগীকে হাসপাতালে নিয়ে যান। পশ্চিমবঙ্গ সরকারের স্বাস্থ্য ও পরিবার কল্যাণ দপ্তর দ্বারা জনস্বার্থে প্রচারিত। হয় সঙ্গে মাথার যন্ত্রণা, গা হাত পায়ে ব্যথা। ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱡᱟᱶᱟᱭ ᱚᱲᱟᱜ᱾ ᱠᱟᱹᱦᱱᱤ ᱫᱚᱭ ᱞᱟᱹᱭ ᱮᱫᱟ ᱨᱟᱵᱚᱱ ᱵᱟᱥᱠᱮ᱾ ᱡᱟᱶᱟᱭ ᱚᱲᱟᱜ᱾ ᱥᱟᱜᱮᱱ ᱠᱷᱚᱵᱚᱨ ᱠᱟᱜᱚᱡᱽ ᱨᱮᱱᱟᱜ ᱜᱷᱚᱴᱚᱱᱟ ᱟᱹᱣᱨᱤ ᱯᱟᱲᱦᱟᱣ ᱢᱩᱪᱟᱹᱫ ᱛᱮᱜᱮ ᱪᱷᱟᱴᱠᱟ ᱥᱮᱱ ᱠᱷᱚᱱ ᱢᱟᱭᱱᱚ ᱮᱸᱜᱟᱛᱟᱜ ᱵᱟᱡᱽᱲᱟ ᱚᱴᱮᱡᱚᱜ ᱞᱮᱠᱟᱱ ᱮᱜᱮᱨ ᱞᱩᱛᱩᱨ ᱨᱮ ᱛᱟᱨᱠᱚ ᱟᱫᱮᱭᱟ᱾ ᱮᱱᱟᱝ ᱠᱷᱚᱱ ᱜᱤᱫᱽᱨᱟᱹᱭ ᱨᱟᱜ ᱮᱫ ᱫᱚᱢ ᱟᱸᱡᱚᱢ ᱮᱫᱟ ᱥᱮ ᱵᱟᱝ? ᱥᱮᱛᱟᱜ ᱟᱠᱟᱱ ᱥᱮ ᱠᱷᱚᱵᱚᱨ ᱠᱟᱜᱚᱡᱽ ᱟᱨ ᱠᱷᱚᱵᱚᱨ ᱠᱟᱜᱚᱡᱽ᱾ ᱵᱟᱹᱦᱩ ᱜᱤᱫᱟᱹᱨ ᱪᱮᱛᱟᱱ ᱨᱮᱫᱚ ᱫᱟᱭᱟ ᱫᱩᱞᱟᱹᱲ ᱫᱚ ᱢᱮᱱᱟᱜ ᱛᱟᱢᱟ ᱠᱚᱱᱚ? ᱠᱷᱚᱵᱚᱨ ᱠᱟᱜᱚᱡᱽ ᱜᱮ ᱦᱚᱵᱚᱨ ᱠᱟᱜ ᱢᱮ᱾ ᱵᱟᱵᱟ, ᱵᱟᱵᱟ, ᱤᱧ ᱨᱮᱱ ᱟᱭᱳ ᱵᱟᱵᱟᱣᱟᱜ ᱢᱮᱫ ᱫᱚ ᱥᱟᱞ ᱞᱮᱱᱟ ᱡᱟᱹᱱᱤᱡ, ᱱᱚᱝᱠᱟᱱ ᱡᱟᱶᱟᱭ ᱴᱷᱮᱱ ᱠᱤᱱ ᱦᱚᱲᱮᱫ ᱠᱟᱫᱤᱧᱟ᱾ ᱠᱷᱚᱵᱚᱨ ᱠᱟᱜᱚᱡᱽ ᱯᱟᱲᱦᱟᱣ ᱠᱟᱛᱮ ᱫᱚ ᱞᱟᱡ ᱵᱤᱜ ᱛᱟᱢᱟ ᱥᱮ ᱯᱟᱸᱡᱽᱨᱟ ᱯᱟᱹᱴᱩᱵᱚᱜ ᱛᱟᱢᱟ? ᱠᱷᱚᱵᱚᱨ ᱠᱟᱜᱚᱡᱽ ᱜᱮᱢ ᱩᱭᱩᱝ ᱠᱟᱜ ᱫᱚ᱾ ᱟᱢ ᱫᱚᱢ ᱦᱚᱲ ᱠᱟᱱᱟ ᱥᱮᱢ ᱰᱷᱚᱸᱲ ᱠᱟᱱᱟ? ᱢᱮᱫ ᱫᱚ ᱴᱷᱩ ᱟᱠᱟᱱ ᱛᱟᱢᱟ ᱥᱮ ᱪᱮᱛᱟ? ᱜᱤᱫᱽᱨᱟᱹᱭ ᱨᱟᱜ ᱠᱟᱱ ᱫᱚᱢ ᱟᱸᱡᱚᱢ ᱮᱫᱟ ᱥᱮ ᱵᱟᱝ? ᱠᱟᱹᱴᱤᱡ ᱵᱟᱹᱞᱤ ᱦᱚᱸ ᱵᱟᱝ ᱜᱟᱱᱚᱜ ᱛᱟᱢᱟ᱾ ᱮᱫᱽᱨᱮ ᱟᱲᱟᱝ ᱛᱮ ᱱᱚᱣᱟ ᱠᱚ ᱠᱟᱛᱷᱟ ᱢᱟᱭᱱᱚ ᱮᱸᱜᱟᱛ ᱢᱤᱫ ᱥᱟᱦᱮᱸᱫ ᱛᱮᱭ ᱞᱟᱹᱭ ᱠᱮᱫᱟ᱾ ᱢᱟᱭᱱᱚ ᱟᱯᱟᱛ ᱥᱟᱜᱮᱱ ᱫᱚ ᱢᱟᱭᱱᱚ ᱴᱷᱮᱱ ᱥᱮᱱ ᱠᱟᱛᱮ ᱫᱩᱞᱟᱹᱲ ᱟᱲᱟᱝ ᱛᱮ ᱪᱮᱨᱮᱡ ᱮ ᱠᱟᱱᱟ, "ᱦᱮ ᱜᱚᱰᱚ, ᱚᱠᱟᱨᱮᱢ ᱪᱤᱠᱟᱹᱭᱮᱱᱟ? ᱚᱠᱚᱭ ᱫᱟᱞ ᱠᱮᱫ ᱢᱮᱭᱟᱭ? ᱵᱟᱠᱚ ᱨᱟᱜᱟ ᱵᱤᱴᱤ, ᱜᱟᱯᱟ ᱦᱟᱴ ᱠᱷᱚᱱ ᱞᱟᱹᱰᱩᱧ ᱠᱤᱨᱤᱧ ᱟᱹᱜᱩᱣᱟᱢᱟ᱾" ᱢᱟᱭᱱᱚ ᱮᱸᱜᱟᱛ ᱫᱚ ᱟᱨᱦᱚᱸ ᱢᱚᱪᱟ ᱵᱷᱤᱛᱨᱤ ᱨᱮ ᱞᱚᱠᱚᱫ ᱞᱚᱠᱚᱫ ᱮ ᱮᱜᱮᱨ ᱮᱫᱟ, "ᱢᱟ ᱱᱟ ᱧᱮᱞᱮ ᱯᱮ, ᱱᱤᱛᱚᱜ ᱫᱚ ᱫᱩᱞᱟᱹᱲ ᱡᱚᱨᱚᱜ ᱠᱟᱱ ᱛᱟᱭᱟ, ᱫᱚᱢᱮᱭ ᱠᱤᱨᱤᱧᱟᱢ ᱫᱚ᱾ ᱱᱤᱛ ᱫᱷᱟᱹᱵᱤᱡ ᱛᱮ ᱢᱤᱫᱴᱟᱝ ᱥᱮᱭᱟ ᱥᱩᱛᱟᱹᱢ ᱠᱤᱨᱤᱧ ᱨᱮᱱᱟᱜ ᱢᱩᱨᱟᱹᱫ ᱵᱟᱹᱱᱩᱜ ᱛᱟᱭᱟ, ᱫᱚᱢᱮᱭ ᱟᱹᱜᱩᱣᱟᱢ ᱫᱚ, ᱡᱚᱢ ᱠᱷᱟᱱᱮᱢ ᱪᱟᱦᱟᱵ ᱠᱟᱜ ᱢᱮ᱾" ᱤᱱᱟᱹ ᱛᱟᱭᱚᱢ ᱠᱷᱟᱱ ᱜᱮ ᱢᱟᱭᱱᱚ ᱟᱡ ᱫᱟᱫᱩ ᱢᱟᱹᱦᱤᱨ ᱟᱲᱟᱝ ᱛᱮ ᱨᱚᱲ ᱨᱚᱲ ᱛᱮᱭ ᱵᱚᱞᱚᱱᱟ, "ᱪᱤᱠᱟᱹᱜ ᱠᱟᱱᱟ ᱵᱤᱱ ᱵᱟᱹᱦᱩ? ᱥᱮᱛᱟᱜ ᱯᱟᱭᱟᱨ ᱨᱮᱯᱮ ᱜᱩᱞᱢᱟᱞ ᱪᱟᱵᱟᱣ ᱟᱠᱟᱫ ᱫᱚ?" ᱢᱟᱭᱱᱚ ᱮᱸᱜᱟᱛ ᱟᱯᱟᱞᱦᱮᱫ ᱢᱚᱪᱟᱛᱮ ᱛᱮᱞᱟᱭ ᱨᱩᱣᱟᱹᱲᱟ, "ᱧᱮᱞ ᱵᱮᱱ ᱥᱮ ᱵᱟ, ᱦᱚᱯᱚᱱ ᱢᱮ, ᱥᱮᱛᱟᱜ ᱟᱠᱟᱱ ᱥᱮᱭ ᱚᱵᱚᱨ ᱜᱟᱸᱰᱮ ᱠᱚᱜᱼᱟ, ᱠᱟᱹᱢᱤ ᱠᱚᱫᱚ ᱵᱟᱝ ᱧᱮᱞ ᱦᱩᱭᱩᱜᱼᱟ?" ᱢᱟᱭᱱᱚ ᱟᱡ ᱫᱟᱫᱩ, "ᱦᱮᱸ ᱜᱚ, ᱧᱮᱞ ᱫᱚ ᱦᱩᱭᱩᱜ ᱜᱮᱭᱟ ᱛᱚ, ᱟᱫᱚ ᱪᱮᱫ ᱠᱷᱟᱹᱛᱤᱨ ᱯᱮ ᱠᱷᱟᱹᱯᱟᱹᱨᱤᱜ ᱠᱟᱱᱟ?" ᱢᱟᱭᱱᱚ ᱮᱸᱜᱟᱛ ᱮᱫᱽᱨᱮ ᱧᱚᱜ ᱠᱟᱛᱮ ᱮ ᱞᱟᱹᱭᱟ, "ᱱᱤᱝᱠᱟᱹᱱ ᱦᱚᱲ ᱫᱚ ᱥᱮᱛᱟᱜ ᱟᱠᱟᱱ ᱥᱮ ᱠᱟᱹᱢᱤ ᱠᱟᱹᱢᱤ ᱛᱮᱢ ᱜᱩᱡᱩᱜᱼᱟ, ᱟᱨ ᱟᱡ ᱠᱷᱟᱱ ᱫᱚᱭ ᱚᱵᱚᱨ ᱠᱚᱜᱼᱟ ᱵᱟᱹᱵᱩᱨᱟᱭ ᱫᱚ᱾" ᱚᱯᱚᱥᱚᱴᱚ ᱧᱚᱜ ᱠᱟᱛᱮ ᱢᱟᱭᱱᱚ ᱟᱡ ᱫᱟᱫᱩᱭ ᱞᱟᱹᱭᱟ, "ᱦᱮᱸ ᱜᱚ, ᱚᱱᱠᱟ ᱫᱚ ᱦᱩᱭᱩᱜ ᱜᱮᱭᱟ, ᱛᱷᱤᱨ ᱠᱚᱜ ᱵᱤᱱ᱾" ᱨᱟᱹᱜᱤ ᱠᱟᱛᱮ ᱢᱟᱭᱱᱚ ᱮᱸᱜᱟᱛ ᱮ ᱞᱟᱹᱭᱟ, "ᱦᱩᱭᱩᱜ ᱜᱮᱭᱟ ᱢᱟᱱᱮ? ᱥᱮᱛᱟᱜ ᱟᱠᱟᱱ ᱥᱮ ᱦᱟᱱᱟ ᱵᱟᱹᱱᱩᱜ, ᱱᱚᱣᱟ ᱵᱟᱹᱱᱩᱜ, ᱥᱚᱝᱥᱟᱨ ᱚᱠᱟ ᱞᱮᱠᱟ ᱠᱟᱛᱮ ᱪᱟᱞᱟᱜ ᱠᱟᱱᱟ, ᱚᱱᱟ ᱫᱚ ᱵᱩᱡᱷᱟᱹᱣ ᱮᱫᱟ ᱥᱟᱫᱮᱨ ᱦᱚᱯᱚᱱ ᱛᱟᱵᱮᱱ? ᱱᱤᱝᱠᱟᱹᱱ ᱦᱚᱲ ᱠᱷᱟᱱ ᱪᱤᱱᱛᱟᱹ ᱛᱮ ᱯᱩᱸᱲ ᱜᱮᱢ ᱵᱮᱸᱜᱮᱫᱟ᱾" ᱦᱮᱸ, ᱥᱟᱹᱨᱤᱜᱮ, ᱟᱹᱛᱩ ᱫᱤᱥᱚᱢ ᱨᱮᱱ ᱛᱤᱨᱞᱟᱹ ᱦᱚᱯᱚᱱᱟᱜ ᱫᱚ ᱟᱹᱰᱤ ᱜᱮ ᱛᱟᱠᱚ ᱫᱩᱠ᱾ ᱡᱟᱶᱟᱭ ᱚᱲᱟᱜ ᱜᱮ ᱡᱟᱱᱟᱢ ᱚᱲᱟᱜ ᱢᱚᱱᱮ ᱠᱟᱛᱮ ᱩᱲᱩᱡ ᱥᱩᱲᱩᱡ ᱚᱲᱟᱜ ᱨᱮᱱᱟᱜ ᱠᱚ ᱠᱟᱹᱢᱤᱭᱟ᱾ ᱥᱮᱛᱟᱜ ᱫᱩᱣᱟᱹᱨ ᱠᱩᱠᱟᱹᱨ ᱠᱷᱚᱱ ᱮᱛᱚᱦᱚᱵ ᱠᱟᱛᱮ ᱜᱮᱡ ᱜᱩᱨᱤᱡ, ᱡᱚᱜ ᱨᱟᱪᱟ, ᱫᱟᱠᱟ ᱤᱥᱤᱱ, ᱥᱟᱦᱟᱱ ᱥᱟᱠᱟᱢ ᱡᱚᱜᱟᱲ, ᱢᱮᱱᱫᱚ ᱧᱤᱫᱟᱹ ᱡᱟᱹᱯᱤᱫ ᱫᱷᱟᱹᱵᱤᱡ ᱛᱮ ᱥᱚᱝᱥᱟᱨ ᱨᱮᱱᱟᱜ ᱥᱟᱱᱟᱢᱟᱜ ᱜᱮ ᱠᱟᱹᱢᱤ ᱞᱟᱜᱟᱣ ᱠᱚᱣᱟ᱾ ᱚᱱᱟ ᱛᱮᱜᱮ ᱯᱟᱞᱮᱱ ᱢᱟᱭᱱᱚ ᱫᱚ ᱱᱤᱛ ᱠᱷᱚᱱ ᱜᱮ ᱦᱟᱱᱟ ᱱᱟᱣᱟ ᱠᱟᱹᱢᱤ ᱟᱹᱪᱩᱭᱮᱭᱟ᱾ ᱵᱟᱭ ᱟᱸᱡᱚᱢ ᱞᱮᱠᱷᱟᱱ ᱡᱟᱶᱟᱭ ᱚᱲᱟᱜ ᱨᱮ ᱟᱝᱜᱽᱨᱟᱢ ᱪᱟᱴᱚᱜᱟ ᱢᱮᱱᱛᱮᱭ ᱮᱜᱮᱨ ᱛᱟᱨᱫᱷᱟ ᱢᱮᱭᱟ᱾ ᱢᱟᱭᱱᱚ ᱫᱚ ᱜᱤᱫᱽᱨᱟᱹ ᱦᱚᱲ, ᱱᱚᱣᱟ ᱠᱟᱛᱷᱟ ᱨᱮᱱᱟᱜ ᱪᱚᱴ ᱯᱷᱮᱰ ᱚᱠᱟ ᱦᱚᱸ ᱵᱟᱭ ᱵᱩᱡᱷᱟᱹᱣ ᱨᱮᱦᱚᱸ ᱮᱸᱜᱟᱛ ᱛᱮᱫ ᱟᱜ ᱟᱨᱟᱜ ᱯᱩᱸᱰ ᱢᱮᱫᱦᱟ ᱧᱮᱞᱛᱮ ᱵᱚᱛᱚᱨ ᱡᱟᱞᱟ ᱜᱷᱟᱨᱚᱸᱡᱽ ᱨᱮᱱᱟᱜ ᱡᱟᱦᱟᱱ ᱠᱟᱹᱢᱤ ᱜᱮ ᱟᱹᱰᱤ ᱪᱚᱴᱚᱠ ᱮ ᱟᱸᱡᱚᱢᱟ᱾ ᱢᱟᱦᱟ ᱛᱟᱭᱚᱢ ᱪᱟᱸᱫᱚ, ᱥᱮᱨᱢᱟ ᱛᱟᱭᱚᱢ ᱥᱮᱨᱢᱟ ᱯᱟᱨᱚᱢᱚᱜ ᱥᱟᱶ ᱥᱟᱶᱛᱮ ᱢᱟᱭᱱᱚ ᱢᱟᱹᱭ ᱫᱚ ᱵᱟᱹᱭ ᱵᱟᱹᱭ ᱛᱮᱭ ᱦᱟᱨᱟ ᱵᱩᱨᱩᱭᱮᱱᱟ᱾ ᱱᱮᱛᱟᱨ ᱫᱚᱭ ᱢᱟᱨᱟᱝ ᱟᱠᱟᱱᱟ, ᱵᱩᱜᱤ ᱵᱟᱹᱲᱤᱡ ᱥᱟᱱᱟᱢᱟᱜ ᱮ ᱵᱩᱡᱷᱟᱹᱣᱟ᱾ ᱛᱩᱫ ᱨᱚᱦᱚᱭ ᱠᱷᱚᱱ ᱮᱛᱚᱦᱚᱵ ᱠᱟᱛᱮ ᱡᱮᱨᱮᱲ ᱯᱚᱛᱟᱣ, ᱦᱟᱺᱰᱤ ᱵᱚᱰᱚᱡ, ᱯᱮᱲᱟ ᱵᱮᱦᱟᱨ, ᱟᱛᱳ ᱚᱲᱟᱜ ᱨᱮᱱᱟᱜ ᱚᱠᱟ ᱠᱟᱹᱢᱤ ᱛᱮᱦᱚᱸ ᱵᱟᱢ ᱟᱴᱚᱠ ᱠᱮᱭᱟ᱾ ᱡᱚᱛᱚᱱᱟᱜ ᱠᱟᱹᱢᱤ ᱜᱮ ᱟᱹᱰᱤ ᱱᱟᱯᱟᱭᱮ ᱵᱟᱰᱟᱭᱟ᱾ ᱚᱱᱟ ᱛᱮᱜᱮ ᱛᱚ ᱛᱮᱨᱮᱞᱰᱤ ᱨᱟᱥᱤ ᱟᱛᱳ ᱨᱮᱱ ᱟᱡ ᱡᱩᱨᱤ ᱠᱩᱲᱤ ᱜᱤᱫᱽᱨᱟᱹ ᱢᱟᱭᱱᱚ ᱥᱟᱶ ᱛᱩᱞᱩᱡ ᱠᱟᱛᱮ ᱠᱚ ᱮᱜᱮᱨ ᱫᱟᱨᱟᱢ ᱠᱚᱣᱟ᱾ ᱢᱮᱛᱟ ᱠᱚᱣᱟ ᱠᱚ, "ᱢᱟᱭᱱᱚ ᱧᱮᱞᱮᱯᱮ, ᱢᱟᱭᱱᱚ ᱫᱚ ᱥᱟᱱᱟᱢ ᱦᱚᱲ ᱟᱹᱰᱤ ᱠᱚ ᱥᱟᱨᱦᱟᱣᱮᱭᱟ, ᱡᱚᱛᱚ ᱜᱮ ᱟᱹᱰᱤ ᱠᱚ ᱠᱩᱥᱤᱭᱟᱭᱟ᱾ ᱧᱮᱞᱛᱮ ᱡᱮᱢᱚᱱ ᱮ ᱪᱮᱨᱦᱟᱣᱟ, ᱨᱚᱲ ᱞᱟᱸᱫᱟ ᱦᱚᱸ ᱛᱟᱭ ᱚᱱᱠᱟ ᱜᱮ ᱟᱹᱰᱤ ᱱᱟᱯᱟᱭ᱾ ᱮᱥᱮᱞ ᱩᱥᱩᱞ ᱛᱮᱞ ᱥᱟᱣᱟᱨ ᱦᱚᱲᱢᱚ, ᱢᱮᱱ ᱜᱟᱱᱚᱜᱼᱟ ᱥᱚᱨᱚᱜᱽ ᱯᱩᱨᱤ ᱨᱮᱱᱟᱜ ᱪᱟᱣᱨᱤᱭᱟ ᱢᱮᱞᱟᱨᱮ ᱪᱟᱸᱫᱚ ᱫᱚ ᱡᱟᱹᱱᱤᱡ ᱥᱟᱱᱟᱢ ᱞᱮᱠᱟᱱ ᱨᱩᱯ ᱜᱩᱱ ᱢᱟᱭᱱᱚ ᱢᱟᱹᱭ ᱜᱮᱭ ᱥᱚᱞᱚᱝ ᱟᱠᱟᱫᱮᱭᱟ᱾ ᱞᱮᱣᱮᱨ ᱠᱚᱫᱚᱨ ᱪᱷᱮᱢᱮᱠ ᱛᱟᱲᱟᱢ, ᱵᱚᱸᱜᱟ ᱠᱩᱲᱤ ᱜᱮᱢ ᱢᱚᱱᱮ ᱠᱟᱭᱟ᱾ ᱚᱞ ᱯᱟᱲᱦᱟᱣ ᱛᱮᱦᱚᱸ ᱵᱟᱭ ᱠᱚᱢᱟ, ᱠᱚᱞᱮᱡᱽ ᱨᱮ ᱚᱞᱚᱜ ᱠᱟᱱᱟ᱾ ᱚᱱᱟᱛᱮ ᱢᱟᱭᱱᱚ ᱨᱮᱱ ᱱᱟᱣᱟ ᱯᱮᱲᱟ ᱫᱟᱨᱟᱢ ᱛᱮ ᱟᱭᱳ ᱵᱟᱵᱟ ᱫᱚᱠᱤᱱ ᱦᱚᱨᱚᱵᱚᱨᱚ ᱟᱠᱟᱱᱟ᱾ ᱨᱟᱭᱵᱟᱨ ᱠᱚ ᱫᱩᱣᱟᱹᱨ ᱜᱮᱠᱚ ᱦᱮᱸᱰᱮᱨ ᱪᱟᱵᱟ ᱠᱮᱫᱟ᱾ ᱦᱟᱹᱱᱤ ᱵᱚᱞᱚᱜ ᱠᱟᱱ, ᱱᱩᱭ ᱩᱰᱩᱠᱚᱜ ᱠᱟᱱ, ᱢᱟᱭᱱᱚ ᱢᱟᱹᱭ ᱨᱮᱱ ᱮᱸᱜᱟᱛ ᱟᱯᱟᱛ ᱚᱠᱟ ᱜᱮ ᱵᱟᱝᱠᱤᱱ ᱜᱚᱴᱟ ᱫᱟᱲᱮᱭᱟᱜ ᱠᱟᱱᱟ, ᱵᱟᱝ ᱫᱚ ᱱᱟᱣᱟ ᱯᱮᱲᱟ ᱦᱟᱛᱟᱣ ᱛᱮ ᱜᱟᱱᱚᱜ, ᱵᱟᱝ ᱫᱚ ᱵᱟᱝ ᱦᱟᱛᱟᱣ ᱛᱮ ᱜᱟᱱᱚᱜ᱾ ᱚᱠᱚᱭ ᱫᱚᱠᱤᱱ ᱦᱮᱸ ᱟᱠᱚᱣᱟ ᱟᱨ ᱚᱠᱚᱭ ᱫᱚᱠᱤᱱ ᱵᱟᱝ ᱟᱠᱚᱣᱟ᱾ ᱵᱟᱝ ᱵᱟᱝ ᱛᱮ ᱱᱟᱣᱟ ᱯᱮᱲᱟ ᱫᱚᱠᱤᱱ ᱫᱟᱨᱟᱢ ᱠᱮᱫ ᱠᱚᱣᱟ ᱟᱹᱰᱤ ᱥᱟᱺᱜᱤᱧ ᱫᱤᱥᱚᱢ, ᱠᱳᱞᱠᱟᱛᱟ ᱢᱟᱨᱟᱝ ᱵᱟᱡᱟᱨ ᱨᱟᱥᱤᱱᱟᱜᱟᱨ ᱟᱛᱳ ᱨᱮᱱ ᱡᱟᱶᱟᱭ ᱵᱟᱹᱵᱩ ᱫᱚ ᱡᱟᱫᱚᱵᱯᱩᱨ ᱡᱮᱜᱮᱛ ᱵᱤᱫᱽᱫᱟᱹᱜᱟᱲ ᱨᱮᱱ ᱯᱨᱚᱯᱷᱮᱥᱟᱨ᱾ ᱢᱟᱭᱱᱚ ᱨᱮᱱ ᱦᱟᱛᱚᱢ ᱠᱩᱢᱟᱹᱝ, ᱢᱟᱢᱟ ᱢᱟᱢᱤ, ᱠᱟᱠᱟ ᱠᱟᱠᱤ ᱥᱟᱱᱟᱢ ᱠᱚᱣᱟᱜ ᱜᱮ ᱟᱹᱰᱤ ᱠᱩᱥᱤ᱾ ᱚᱱᱟᱛᱮ ᱧᱮᱞ ᱧᱮᱯᱮᱞ, ᱦᱚᱨᱚᱜ ᱪᱤᱱ ᱥᱟᱱᱟᱢᱟᱜ ᱠᱟᱹᱢᱤ ᱦᱚᱨᱟ ᱜᱮ ᱟᱹᱰᱤ ᱞᱚᱜᱚᱱ ᱠᱚ ᱠᱚᱨᱟᱣ ᱠᱮᱫᱟ᱾ ᱨᱟᱹᱥᱠᱟᱹ ᱥᱟᱞᱟᱜ ᱥᱟᱹᱜᱩᱱ ᱵᱟᱯᱞᱟ ᱫᱤᱱ ᱠᱷᱚᱱ ᱦᱚᱸᱠᱚ ᱱᱮᱰᱟ ᱠᱮᱫᱟ᱾ ᱢᱟᱭᱱᱚ ᱢᱟᱹᱭᱟᱜ ᱥᱟᱹᱜᱩᱱ ᱵᱟᱯᱞᱟ ᱠᱷᱟᱹᱛᱤᱨ ᱛᱮᱨᱮᱞᱰᱤ ᱨᱟᱥᱤ ᱟᱹᱛᱩ ᱨᱮᱱ ᱦᱚᱲ ᱫᱚ ᱠᱩᱥᱤ ᱨᱟᱹᱥᱠᱟᱹ ᱛᱮᱠᱚ ᱪᱷᱟᱜ ᱪᱷᱩᱨ ᱪᱟᱵᱟᱣ ᱟᱠᱟᱱᱟ᱾ ᱢᱟᱹᱡᱷᱤ ᱛᱷᱟᱱ ᱨᱮ ᱟᱠᱟ ᱢᱮᱱᱟᱜ ᱴᱟᱢᱟᱠ ᱛᱩᱢᱫᱟᱹᱜ ᱠᱚ ᱚᱨ ᱡᱚᱲ ᱮᱫᱟ᱾ ᱟᱹᱭᱩᱵ ᱟᱠᱟᱱ ᱥᱮ ᱴᱟᱢᱟᱠ ᱛᱩᱢᱫᱟᱹᱜ ᱥᱟᱰᱮ, ᱥᱟᱹᱜᱩᱱ ᱵᱟᱯᱞᱟ ᱨᱮᱱᱟᱜ ᱦᱤᱸᱥᱤᱫ ᱦᱚᱭ, ᱫᱚᱝ ᱥᱮᱨᱮᱧ ᱛᱮ ᱛᱮᱨᱮᱞᱰᱤ ᱨᱟᱹᱥᱤ ᱟᱹᱛᱩ ᱫᱚ ᱧᱚᱦᱚᱲ ᱧᱚᱦᱚᱲᱚᱜ ᱠᱟᱱᱟ᱾ ᱟᱹᱛᱩ ᱨᱮᱱ ᱦᱟᱲᱟᱢ ᱵᱩᱲᱦᱤ ᱠᱚᱲᱟ ᱠᱩᱲᱤ ᱥᱮᱨᱮᱧ ᱠᱚ ᱥᱮᱨᱮᱧ ᱦᱮᱣᱟᱜ ᱠᱟᱱᱟ᱾ ᱢᱚᱱᱮ ᱦᱩᱭᱩᱜ ᱠᱟᱱᱟ ᱢᱟᱭᱱᱚᱣᱟᱜ ᱵᱟᱯᱞᱟ ᱨᱮ ᱵᱟᱹᱨᱭᱟᱹᱛ ᱠᱚᱫᱚ ᱦᱟᱸᱜ ᱠᱚ ᱵᱷᱟᱜᱟᱣ ᱠᱚᱜᱮᱭᱟ᱾ ᱨᱟᱹᱥᱠᱟᱹ ᱨᱚᱢᱚᱡᱽ ᱛᱮ ᱛᱮᱨᱮᱞᱰᱤ ᱨᱟᱹᱥᱤ ᱟᱹᱛᱩ ᱨᱮᱱᱟᱜ ᱨᱩᱯ ᱜᱮ ᱵᱚᱫᱚᱞ ᱟᱠᱟᱱᱟ᱾ ᱥᱩᱨ ᱥᱩᱯᱩᱨ ᱟᱹᱛᱩ ᱦᱚᱲᱟᱜ ᱦᱚᱸ ᱡᱟᱹᱯᱤᱫ ᱵᱟᱹᱱᱩᱜ᱾ ᱢᱟᱭᱱᱚᱣᱟᱜ ᱵᱟᱯᱞᱟ ᱨᱮ ᱫᱚᱝ ᱮᱱᱮᱡ ᱦᱤᱡᱩᱜ ᱞᱟᱹᱜᱤᱫ ᱠᱚ ᱥᱟᱹᱛ ᱥᱟᱯᱲᱟᱜ ᱠᱟᱱᱟ᱾ ᱠᱟᱛᱷᱟ ᱨᱮ ᱵᱟᱝ ᱠᱚ ᱢᱮᱱᱟ, ᱡᱟᱦᱟᱸᱭᱮ ᱵᱟᱯᱞᱟᱜ ᱠᱟᱱ ᱩᱱᱤᱭᱟᱜ ᱢᱟ ᱢᱚᱱ ᱵᱟᱹᱱᱩᱜ, ᱯᱟᱲᱟ ᱯᱩᱲᱥᱤ ᱦᱚᱲᱟᱜ ᱡᱟᱹᱯᱤᱫ ᱵᱟᱹᱱᱩᱜ᱾ ᱱᱤᱝᱠᱟᱹ ᱜᱮ ᱦᱩᱭ ᱞᱮᱱᱟ ᱛᱮᱨᱮᱞᱰᱤ ᱨᱟᱹᱥᱤ ᱟᱹᱛᱩ ᱨᱮᱱᱟᱜ ᱪᱤᱛᱟᱹᱨ ᱦᱚᱸ᱾ ᱡᱚᱛᱚ ᱦᱚᱲ ᱜᱮ ᱫᱟᱜ ᱫᱟᱨᱟᱢ ᱪᱮᱬᱮ ᱞᱮᱠᱟ ᱠᱚ ᱠᱚᱭᱚᱜ ᱟᱠᱟᱫᱟ ᱢᱟᱭᱱᱚ ᱢᱟᱹᱭᱟᱜ ᱥᱟᱹᱜᱩᱱ ᱵᱟᱯᱞᱟ᱾ ᱛᱟᱺᱜᱤ ᱛᱟᱲᱟᱜ ᱛᱮ ᱱᱮᱰᱟ ᱢᱟᱦᱟ ᱦᱚᱸ ᱥᱮᱴᱮᱨᱮᱱᱟ᱾ ᱢᱟᱭᱱᱚ ᱢᱟᱹᱭᱟᱜ ᱥᱟᱹᱜᱩᱱ ᱵᱟᱯᱞᱟ ᱦᱚᱸ ᱟᱹᱰᱤ ᱱᱟᱯᱟᱭ ᱛᱮ ᱦᱩᱭᱱᱟ᱾ ᱱᱤᱛᱚᱜ ᱫᱚ ᱢᱟᱭᱱᱚ ᱥᱟᱸᱜᱮ ᱡᱤᱭᱟᱹᱛ ᱵᱟᱨᱮᱛ ᱟᱨ ᱵᱟᱹᱨᱭᱟᱹᱛ ᱠᱚ ᱟᱛᱮᱫ ᱡᱟᱶᱟᱭ ᱚᱲᱟᱜ ᱠᱚ ᱵᱤᱫᱟᱹᱭᱮ ᱠᱟᱱᱟ᱾ ᱢᱮᱫ ᱯᱮᱨᱮᱡ ᱢᱮᱫ ᱫᱟᱜ ᱟᱛᱮᱫ ᱡᱟᱱᱟᱢ ᱫᱤᱥᱚᱢ ᱮ ᱵᱟᱹᱜᱤᱭᱟᱜ ᱠᱟᱱᱟ᱾ ᱥᱟᱫᱷᱮᱨ ᱨᱤᱱᱤᱡ ᱢᱟᱭᱱᱚ ᱮᱸᱜᱟᱛ ᱟᱯᱟᱛ ᱡᱚᱦᱟᱨ ᱠᱤᱱ ᱟᱛᱟᱝ ᱠᱮᱫᱟ᱾ ᱥᱚᱝᱥᱟᱨ ᱡᱤᱭᱚᱱ ᱨᱮᱱᱟᱜ ᱞᱟᱦᱟᱱᱛᱤ ᱯᱟᱹᱣᱲᱤ ᱨᱮ ᱛᱷᱩᱢ ᱟᱥᱤᱥ ᱠᱤᱱ ᱪᱟᱞ ᱟᱫᱮᱭᱟ᱾ ᱜᱟᱹᱰᱤ ᱨᱮ ᱫᱮᱡ ᱮᱱᱟ᱾ ᱟᱡ ᱨᱮᱱ ᱪᱷᱟᱛᱟ ᱫᱟᱨᱮ ᱥᱩᱨ ᱨᱮᱭ ᱫᱩᱲᱩᱵ ᱮᱱᱟ᱾ ᱫᱚᱢᱮᱞ ᱫᱚᱢᱮᱞ ᱯᱮᱲᱟ ᱯᱟᱹᱲᱦᱟᱹ ᱠᱩᱞᱦᱤ ᱢᱩᱪᱟᱹᱫ ᱫᱷᱟᱹᱵᱤᱡ ᱢᱟᱭᱱᱚ ᱢᱟᱹᱭ ᱠᱚ ᱠᱚᱭᱚᱜ ᱜᱚᱫ ᱠᱟᱭ ᱠᱟᱱᱟ᱾ ᱡᱤᱭᱟᱹᱛ ᱵᱟᱨᱮᱛ ᱟᱨ ᱵᱟᱹᱨᱭᱟᱹᱛ ᱠᱚᱫᱚ ᱮᱱᱮᱡ ᱥᱮᱨᱮᱧ ᱛᱮᱠᱚ ᱜᱷᱟᱢᱟᱜᱷᱚᱴ ᱪᱟᱵᱟᱣ ᱟᱠᱟᱱᱟ᱾ ᱢᱮᱱᱠᱷᱟᱱ ᱢᱟᱭᱱᱚ ᱢᱟᱹᱭ ᱫᱚ ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱛᱩᱞᱩᱡ ᱩᱭᱦᱟᱹᱨᱚᱜ ᱠᱟᱱᱟᱭ ᱡᱟᱶᱟᱭ ᱚᱲᱟᱜ ᱨᱮᱱᱟᱜ ᱠᱟᱛᱷᱟ᱾ ᱟᱡ ᱢᱟᱛᱚ ᱟᱹᱛᱩ ᱚᱲᱟᱜ ᱨᱮ ᱦᱟᱨᱟᱣ ᱟᱠᱟᱱ, ᱵᱟᱭ ᱵᱟᱰᱟᱭᱟ ᱥᱟᱦᱟᱨ ᱱᱟᱜᱟᱨ ᱨᱮᱱᱟᱜ ᱟᱪᱟᱨ ᱵᱮᱦᱟᱨ᱾ ᱵᱮᱱ ᱵᱤᱱ ᱟᱛᱮ ᱨᱚᱲ ᱦᱚᱸ ᱩᱞᱟᱹᱴ ᱯᱟᱞᱟᱴ ᱜᱮᱭ ᱵᱩᱡᱷᱟᱹᱣᱟ᱾ ᱟᱹᱛᱩ ᱚᱲᱟᱜ ᱨᱮᱱᱟᱜ ᱫᱟᱜ ᱢᱟᱹᱰᱤ ᱟᱲᱟᱜ ᱛᱤᱠᱤ ᱵᱮᱜᱚᱨ ᱥᱚᱦᱚᱨ ᱵᱟᱡᱟᱨ ᱨᱮᱱᱟᱜ ᱦᱟᱭ ᱴᱮᱴᱟᱥ ᱩᱛᱩ ᱫᱟᱠᱟ ᱢᱟᱛᱚ ᱵᱟᱭ ᱵᱟᱰᱟᱭ᱾ ᱱᱟᱜᱟᱨ ᱫᱤᱥᱚᱢ ᱨᱮᱱᱟᱜ ᱡᱷᱟᱹᱞᱩᱝ ᱡᱷᱟᱹᱯᱩᱝ ᱦᱚᱨᱚᱜ ᱵᱟᱸᱫᱮ ᱦᱚᱸ ᱵᱩᱠᱲᱩ ᱜᱮᱭ ᱵᱩᱡᱷᱟᱹᱣᱟ᱾ ᱦᱟᱺᱰᱤ ᱵᱚᱰᱚᱡ ᱵᱮᱜᱚᱨ ᱪᱟ ᱨᱮ ᱛᱤᱱᱟᱹᱜ ᱪᱤᱱᱤ ᱮᱢᱟᱜ ᱠᱷᱟᱱ ᱪᱟ ᱥᱤᱵᱤᱞᱟ, ᱚᱱᱟ ᱦᱚᱸ ᱵᱟᱰᱟᱭ ᱵᱟᱹᱱᱩᱜ ᱛᱟᱭᱟ᱾ ᱚᱛ ᱡᱟᱯᱟᱜ ᱜᱚᱰ ᱡᱚᱦᱟᱨ ᱵᱮᱜᱚᱨ ᱮᱴᱟᱜ ᱵᱮᱦᱟᱨ ᱢᱟ ᱵᱟᱭ ᱵᱟᱰᱟᱭ᱾ ᱪᱩᱸᱰᱩᱜ ᱪᱟᱴᱠᱤ ᱛᱮ ᱛᱟᱲᱟᱢ ᱢᱟ ᱦᱟᱲᱮᱫ ᱯᱟᱴᱮᱫ ᱜᱮᱭ ᱵᱩᱡᱷᱟᱹᱣ᱾ ᱟᱡ ᱡᱟᱶᱟᱭ ᱨᱮᱱ ᱪᱟᱹᱠᱨᱤᱡᱤᱵᱤ ᱵᱷᱚᱫᱽᱫᱚ ᱥᱚᱫᱽᱫᱚ ᱦᱚᱲ ᱥᱟᱶ ᱟᱭᱟᱜ ᱨᱚᱲ ᱞᱟᱸᱫᱟ ᱢᱮᱥᱟᱜ ᱛᱟᱭᱟ ᱥᱮ ᱵᱟᱝ, ᱞᱟᱡᱟᱣ ᱜᱮᱭ ᱟᱹᱭᱠᱟᱹᱣ ᱮᱫᱟ᱾ ᱱᱚᱣᱟ ᱠᱚ ᱠᱟᱛᱷᱟ ᱩᱭᱦᱟᱹᱨ ᱛᱮ ᱯᱟᱜᱽᱞᱤ ᱯᱟᱜᱽᱞᱤ ᱜᱮᱭ ᱵᱩᱡᱷᱟᱹᱣ ᱮᱫᱟ᱾ ᱜᱟᱹᱰᱤ ᱞᱟᱲᱟᱣ ᱮᱱᱟ᱾ ᱢᱟᱭᱱᱚ ᱢᱟᱹᱭ ᱫᱚ ᱡᱚᱦᱟ ᱪᱟᱯᱚ ᱨᱮᱜᱮᱭ ᱛᱟᱦᱮᱸᱭᱮᱱᱟ᱾ ᱢᱚᱱᱮᱨᱮ ᱛᱟᱹᱦᱩ ᱜᱮ ᱠᱩᱠᱞᱤ ᱦᱮᱡ ᱟᱭ ᱠᱟᱱᱟ ᱡᱟᱶᱟᱭ ᱚᱲᱟᱜ ᱨᱮᱱᱟᱜ ᱠᱟᱛᱷᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱡᱟᱶᱟᱭ ᱚᱲᱟᱜ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱨᱟᱵᱚᱱ ᱵᱟᱥᱠᱮ᱾ ᱥᱟᱶᱦᱮᱫ ᱟᱠᱷᱲᱟ ᱠᱤᱸᱫᱤᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱚᱧᱡᱚᱞᱤ ᱠᱤᱥᱠᱩ᱾ ᱤᱧᱟᱹᱜ ᱯᱳᱭᱞᱳ ᱚᱱᱚᱬᱦᱮ, ᱦᱟᱦᱟᱲᱟᱜ ᱥᱤᱨᱡᱚᱱ᱾ ᱮᱜᱳ ᱥᱤᱨᱡᱚᱱᱤᱭᱟᱹ, ᱥᱤᱨᱡᱚᱱ ᱟᱭᱳ, ᱦᱟᱦᱟᱲᱟᱜ ᱟᱢᱟᱜ ᱥᱤᱨᱡᱚᱱ ᱢᱟᱹᱱᱢᱤ ᱡᱚᱱᱚᱢ, ᱵᱚᱸᱜᱟ ᱨᱩᱯ ᱟᱭᱢᱟ ᱜᱚᱲᱦᱚᱱ, ᱡᱚᱛᱚᱨᱮ ᱟᱢᱟᱜ ᱫᱟᱭᱟ ᱫᱩᱞᱟᱹᱲ᱾ ᱦᱟᱦᱟᱲᱟᱜ ᱥᱤᱨᱡᱚᱱ ᱟᱭᱳ ᱠᱚᱞᱮ ᱠᱩᱠᱷᱤ ᱠᱷᱚᱱ, 10 ᱪᱟᱸᱫᱚ 10 ᱢᱟᱦᱟ, ᱛᱤᱱᱟᱹᱜ ᱠᱮᱱᱮ ᱠᱚᱛᱮ ᱫᱷᱟᱹᱨᱛᱤ ᱥᱚᱵᱷᱟ᱾ ᱮᱜᱳ ᱥᱤᱨᱡᱚᱱᱤᱭᱟᱹ, ᱥᱤᱨᱡᱚᱱ ᱟᱭᱳ, ᱦᱟᱦᱟᱲᱟᱜ ᱥᱤᱨᱡᱚᱱ ᱡᱤᱱᱛᱤ ᱯᱤᱯᱤᱲ, ᱦᱟᱹᱥ ᱦᱟᱹᱥᱞᱤ ᱛᱟᱭᱟᱝ ᱢᱟᱜᱟᱲ, ᱤᱪᱟᱹᱜ ᱠᱟᱴᱠᱚᱢ ᱞᱮᱸᱰᱮᱫ ᱦᱚᱨᱚ ᱵᱚᱣᱟᱲ, ᱥᱚᱱᱮᱨ ᱫᱷᱟᱹᱨᱛᱤ ᱦᱩᱱᱟᱹᱨ ᱨᱩᱯ ᱛᱮ ᱜᱚᱲᱦᱚᱱ, ᱡᱚᱛᱚᱢ ᱨᱮ ᱟᱢᱟᱜ ᱫᱟᱭᱟ ᱫᱩᱞᱟᱹᱲ᱾ ᱦᱟᱦᱟᱲᱟᱜ ᱥᱤᱨᱡᱚᱱ, ᱚᱠᱚᱭ ᱫᱚᱭ ᱩᱰᱟᱹᱜ, ᱚᱠᱚᱭ ᱫᱚᱭ ᱛᱟᱲᱟᱢ, ᱡᱟᱭᱡᱩᱜᱽ ᱞᱟᱹᱜᱤᱫ ᱫᱚ ᱚᱠᱚᱭ ᱦᱚᱸ ᱜᱮ ᱵᱟᱝ᱾ ᱱᱤᱨᱟᱹᱞᱟ ᱱᱤᱨᱚᱲ ᱫᱷᱟᱹᱨᱛᱤ ᱥᱚᱵᱷᱟᱭ᱾ ᱮᱜᱳ ᱥᱤᱨᱡᱚᱱᱤᱭᱟᱹ, ᱥᱤᱨᱡᱚᱱ ᱟᱭᱳ, ᱦᱟᱦᱟᱲᱟᱜ ᱟᱢᱟᱜ ᱥᱤᱨᱡᱚᱱ ᱵᱤᱨ ᱵᱩᱨᱩ, ᱡᱚ ᱵᱤᱞᱤ ᱵᱟᱦᱟ ᱡᱤᱭᱟᱹᱲ ᱦᱟᱹᱨᱭᱟᱹᱲ, ᱥᱮᱨᱢᱟ ᱯᱩᱨᱟᱹᱜ ᱥᱟᱶ ᱥᱟᱶᱛᱮ ᱢᱟᱨᱮ ᱢᱟᱹᱲᱩᱨ ᱨᱩᱯᱮᱢ ᱟᱹᱨᱩᱭ, ᱱᱟᱣᱟ ᱞᱮᱜᱮᱡ ᱥᱟᱣᱟᱨ ᱥᱟᱡᱟᱣ ᱨᱩᱣᱟᱹᱲ᱾ ᱦᱟᱦᱟᱲᱟᱜ ᱥᱤᱨᱡᱚᱱ, ᱢᱟᱹᱱᱢᱤ ᱡᱚᱱᱚᱢ ᱜᱩᱡᱩᱜ ᱦᱩᱭᱩᱜ, ᱫᱟᱨᱮ ᱱᱟᱹᱲᱤ ᱥᱟᱡᱟᱣ ᱨᱩᱣᱟᱹᱲ, ᱡᱚᱛᱚ ᱜᱮ ᱟᱢᱟᱜ ᱞᱤᱞᱟᱹ ᱠᱷᱮᱞᱟ᱾ ᱥᱟᱪᱟᱨᱦᱮᱫ ᱫᱟᱲᱮᱛᱮ ᱫᱷᱟᱹᱨᱛᱤᱢ ᱥᱚᱵᱷᱟᱭ᱾ ᱮᱜᱳ ᱥᱤᱨᱡᱚᱱᱤᱭᱟᱹ ᱥᱤᱨᱡᱚᱱ ᱟᱭᱳ, ᱦᱟᱦᱟᱲᱟᱜ ᱟᱢᱟᱜ ᱥᱤᱨᱡᱚᱱ ᱱᱟᱹᱭ ᱜᱟᱰᱟ ᱫᱚᱨᱭᱟ ᱫᱟᱜ, ᱫᱟᱜ ᱨᱮᱭᱟᱜ ᱱᱟᱱᱟᱱ ᱨᱩᱯ ᱟᱹᱨᱩ, ᱱᱟᱯᱟᱭ ᱥᱟᱹᱜᱩᱱ ᱥᱩᱠ ᱞᱟᱹᱜᱤᱫ ᱫᱟᱜ, ᱡᱤᱣᱤ ᱠᱟᱹᱦᱤᱥ ᱫᱩᱠ ᱥᱟᱶᱦᱚ ᱫᱟᱜ᱾ ᱥᱮᱨᱢᱟ ᱛᱟᱭᱚᱢ ᱥᱮᱨᱢᱟ ᱫᱟᱜ ᱫᱟᱨᱟᱢ ᱪᱮᱬᱮ, ᱫᱟᱜ ᱟᱥᱨᱮ ᱛᱟᱺᱜᱤ ᱨᱮᱭ ᱛᱟᱦᱮᱱ᱾ ᱢᱟᱹᱱᱢᱤ ᱡᱤᱭᱚᱱ ᱦᱚᱸ ᱞᱤᱸᱜᱤᱱ ᱫᱟᱜ, ᱢᱟᱹᱱᱢᱤ ᱡᱤᱭᱚᱱ ᱜᱩᱡᱩᱜ ᱨᱮᱫᱚ ᱫᱟᱜ ᱫᱚᱲᱚᱢ᱾ ᱦᱟᱦᱟᱲᱟᱜ ᱥᱤᱨᱡᱚᱱ, ᱚᱱᱛᱚᱨ ᱢᱚᱱᱮ ᱡᱤᱣᱤ ᱫᱚᱨᱭᱟ ᱫᱟᱜ ᱞᱮᱠᱟ, ᱛᱮᱛᱟᱝ ᱛᱤᱨᱯᱤᱫ ᱩᱰᱩᱞ ᱰᱩᱵᱩᱞᱚᱜ ᱞᱮᱜᱮᱢᱚᱜᱼᱟ᱾ ᱡᱚᱛᱚ ᱜᱮ ᱟᱢᱟᱜ ᱫᱟᱭᱟ ᱨᱮᱭᱟᱜ ᱫᱚᱨᱭᱟ᱾ ᱛᱤᱱᱟᱹᱜ ᱨᱤᱞᱟᱹᱢᱟᱞᱟ ᱡᱤᱭᱚᱱ ᱡᱤᱣᱤᱭ ᱥᱚᱦᱟᱭ᱾ ᱦᱟᱦᱟᱲᱟᱜ ᱥᱤᱨᱡᱚᱱ, ᱚᱱᱛᱚᱨ ᱢᱚᱱᱮ ᱡᱤᱣᱤ ᱫᱚᱨᱭᱟ ᱫᱟᱜ ᱞᱮᱠᱟ, ᱛᱮᱛᱟᱝ ᱛᱤᱨᱯᱤᱫ ᱩᱰᱩᱞ ᱰᱩᱵᱩᱞᱚᱜ ᱞᱮᱜᱮᱢᱚᱜᱼᱟ᱾ ᱡᱚᱛᱚ ᱜᱮ ᱟᱢᱟᱜ ᱫᱟᱭᱟ ᱨᱮᱭᱟᱜ ᱫᱚᱨᱭᱟ᱾ ᱛᱤᱱᱟᱹᱜ ᱨᱤᱞᱟᱹᱢᱟᱞᱟ ᱡᱤᱭᱚᱱ ᱡᱤᱣᱤ ᱥᱚᱦᱟᱭ᱾ ᱦᱟᱦᱟᱲᱟᱜ ᱥᱤᱨᱡᱚᱱ ᱚᱱᱛᱚᱨ ᱢᱚᱱᱮ ᱡᱤᱣᱤ ᱫᱚᱨᱭᱟ ᱫᱟᱜ ᱞᱮᱠᱟ ᱛᱮᱛᱟᱝ ᱛᱤᱨᱯᱤᱛ ᱩᱰᱩᱞ ᱰᱩᱵᱩᱞᱚᱜ ᱞᱮᱜᱮᱢᱚᱜᱼᱟ᱾ ᱡᱚᱛᱚ ᱜᱮ ᱟᱢᱟᱜ ᱫᱟᱭᱟ ᱨᱮᱭᱟᱜ ᱫᱚᱨᱭᱟ᱾ ᱛᱤᱱᱟᱹᱜ ᱨᱤᱞᱟᱹᱢᱟᱞᱟ ᱡᱤᱭᱚᱱ ᱡᱤᱣᱤ ᱥᱚᱦᱟᱭ᱾ ᱤᱧᱟᱹᱜ ᱫᱚᱥᱟᱨ ᱚᱱᱚᱬᱦᱮ, ᱞᱚᱜ ᱠᱟᱱ᱾ ᱞᱚᱜ ᱠᱟᱱ, ᱟᱛᱟᱨᱚᱜ ᱠᱟᱱ, ᱫᱤᱥᱚᱢ ᱡᱟᱠᱟᱛ ᱵᱤᱨ ᱵᱩᱨᱩ ᱞᱚ ᱛᱚᱨᱚᱡᱚᱜ ᱠᱟᱱ᱾ ᱫᱷᱩᱲ ᱥᱟᱹᱣ ᱨᱚᱝᱜᱚᱜ ᱠᱟᱱ ᱵᱤᱨ ᱵᱩᱨᱩ ᱫᱟᱨᱮ ᱱᱟᱹᱲᱤ᱾ ᱧᱤᱨ ᱠᱟᱱᱟ ᱠᱚ ᱡᱟᱛᱟᱨ ᱠᱟᱛᱟᱨ ᱡᱤᱵᱽ ᱡᱤᱭᱟᱹᱞᱤ, ᱡᱤᱱᱛᱤ ᱯᱤᱯᱤᱲᱤᱡ, ᱪᱮᱬᱮ ᱪᱤᱯᱨᱩᱫ᱾ ᱦᱟᱭ ᱨᱮ ᱢᱟᱹᱱᱢᱤ ᱵᱟᱨ ᱡᱟᱞᱟ, ᱟᱢᱟᱜ ᱠᱚᱲᱟᱢ ᱜᱮ ᱪᱚᱞᱚᱜ ᱠᱟᱱ᱾ ᱵᱟᱝ ᱫᱚᱢ ᱡᱟᱹᱯᱤᱫ ᱟᱠᱟᱫ, ᱵᱟᱝ ᱫᱚᱢ ᱟᱸᱫᱷᱟ ᱟᱠᱟᱱ᱾ ᱞᱚᱜ ᱠᱟᱱ ᱟᱹᱫᱤᱢ ᱟᱢᱟᱜ ᱞᱟᱡ ᱫᱟᱠᱟ, ᱛᱚᱨᱚᱡᱚᱜ ᱠᱟᱱ ᱟᱢᱟᱜ ᱟᱨᱡᱟᱣ᱾ ᱤᱲᱤᱡ ᱢᱮ, ᱫᱩᱞ ᱢᱮ ᱫᱟᱜ, ᱱᱚᱣᱟ ᱱᱤᱨᱟᱹᱞᱟ ᱦᱟᱹᱨᱭᱟᱹᱲ ᱫᱷᱟᱹᱨᱛᱤ ᱪᱮᱛᱟᱱ᱾ ᱫᱳᱜ ᱢᱮ ᱟᱢᱟᱜ ᱛᱟᱦᱮᱱ ᱴᱷᱟᱶ, ᱵᱟᱧᱪᱟᱣ ᱢᱮᱥᱮ ᱫᱷᱟᱹᱨᱛᱤ, ᱨᱩᱣᱟᱹᱲ ᱠᱟᱜ ᱢᱮ ᱡᱤᱭᱟᱹᱞᱤ ᱠᱚᱣᱟᱜ ᱥᱩᱯᱩᱞᱩᱠ ᱜᱷᱟᱨᱚᱸᱡᱽ᱾ ᱦᱟᱭ ᱨᱮ ᱢᱟᱹᱱᱢᱤ ᱚᱛᱮ, ᱟᱛᱮᱱ ᱢᱮ, ᱟᱢ ᱜᱮᱠᱚ ᱦᱚᱦᱚᱣᱟᱢ ᱠᱟᱱ ᱡᱤᱭᱟᱹᱞᱤ᱾ ᱮᱵᱷᱮᱱᱚᱜ ᱢᱮ, ᱫᱳᱜ ᱢᱮ, ᱚᱠᱛᱚ ᱛᱟᱦᱮᱱ ᱛᱮ, ᱫᱟᱜ ᱫᱩᱞ ᱢᱮ, ᱛᱤᱨᱯᱤ ᱤᱲᱤᱡ ᱢᱮ, ᱫᱩᱜᱩᱨ ᱫᱩᱜᱩᱨ ᱞᱚᱜ ᱠᱟᱱ ᱫᱷᱟᱹᱨᱛᱤ ᱟᱭᱳ ᱠᱚᱲᱟᱢ ᱠᱚᱞᱮ᱾ ᱤᱧᱟᱹᱜ ᱛᱮᱥᱟᱨ ᱚᱱᱚᱬᱦᱮ, ᱥᱚᱥᱱᱚᱜ ᱥᱟᱶᱛᱟ᱾ ᱦᱚᱯᱚᱱ ᱢᱟᱹᱭ, ᱥᱮᱛᱟᱜ ᱥᱮᱛᱟᱜ ᱵᱮᱨᱮᱫ ᱠᱟᱛᱮ ᱠᱟᱹᱢᱤ ᱪᱷᱩᱴᱟᱹᱜ ᱞᱟᱦᱟ, ᱫᱩᱣᱟᱹᱨ ᱨᱮ ᱫᱟᱜ ᱢᱚᱰᱚᱞᱤ, ᱵᱟᱹᱴᱤ ᱞᱚᱴᱟ ᱜᱷᱟᱥᱟᱣ ᱜᱤᱛᱤᱞ, ᱜᱮᱡ ᱜᱩᱨᱤᱡ ᱪᱚᱸᱫᱟ ᱵᱟᱥᱟᱝ, ᱪᱷᱚᱸᱪ ᱯᱚᱛᱟᱣ ᱛᱮᱠᱮ ᱥᱚᱵᱚᱫ, ᱞᱮᱠ ᱱᱮᱢᱮᱪᱟᱨ ᱫᱷᱚᱨᱚᱢ ᱠᱚᱨᱚᱢ, ᱥᱟᱶᱛᱟ ᱱᱤᱨᱚᱲ ᱠᱟᱹᱨᱫᱷᱟᱹᱱᱤ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱥᱮᱵᱟᱭ ᱥᱟᱹᱲᱤᱢ᱾ ᱦᱚᱯᱚᱱ ᱢᱟᱹᱭ, ᱯᱩᱛᱞᱤ ᱵᱟᱸᱫᱮ᱾ ᱫᱤᱱᱟᱹᱢ ᱛᱮᱦᱮᱧ ᱫᱚ ᱵᱟᱝ ᱜᱟᱯᱟ, ᱯᱮᱲᱟ ᱧᱩᱛᱩᱢ ᱞᱚᱴᱟ ᱫᱟᱜ ᱞᱮᱛᱟᱲ, ᱵᱟᱝ ᱱᱮᱸᱰᱟ ᱞᱮᱱᱟ ᱥᱟᱹᱜᱩᱱ ᱢᱟᱦᱟ, ᱟᱛᱳ ᱫᱤᱥᱚᱢ ᱯᱮᱲᱟ ᱯᱟᱹᱲᱦᱟᱹ ᱢᱚᱪᱟ, ᱠᱷᱟᱯᱟᱭ ᱠᱷᱚᱯᱚᱭ ᱨᱚᱲ ᱢᱟᱜᱟᱞ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱫᱷᱚᱨᱚᱢ ᱰᱟᱺᱜᱩᱣᱟᱹ᱾ ᱦᱚᱯᱚᱱ ᱢᱟᱹᱭ ᱡᱟᱶᱟᱭ ᱚᱲᱟᱜ, ᱥᱚᱱᱮᱨ ᱜᱷᱟᱨᱚᱸᱡᱽ ᱵᱤᱛᱟᱹᱣ ᱵᱤᱫᱟᱹᱞ, ᱠᱚᱞᱮ ᱵᱟᱞᱮ ᱵᱟᱝᱛᱮ ᱟᱛᱳ ᱦᱚᱲᱟᱜ ᱠᱚᱭᱚᱜ ᱢᱮᱫ ᱨᱮ ᱵᱮᱥᱟᱹᱜᱩᱱ, ᱠᱟᱹᱭᱡᱟᱹ ᱠᱷᱟᱹᱯᱟᱹᱨᱤ ᱱᱟᱦᱟᱪᱟᱨ ᱞᱤᱛᱟᱹᱲ, ᱥᱟᱶᱛᱟ ᱨᱮ ᱱᱤᱨᱤᱜᱷᱤᱱ ᱠᱚ ᱢᱚᱱᱮᱭᱮ᱾ ᱞᱟᱦᱟ ᱢᱮᱱᱟᱜ ᱥᱚᱥᱚᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱫᱚᱲᱦᱟᱭ ᱵᱟᱯᱞᱟ᱾ ᱵᱟᱦᱟ ᱥᱚᱨᱦᱟᱭ ᱵᱚᱸᱜᱟ ᱵᱩᱨᱩ, ᱛᱩᱯᱩ ᱯᱷᱟᱨᱪᱟ, ᱱᱤᱭᱚᱱ ᱫᱷᱚᱨᱚᱱ, ᱛᱮᱠᱮ ᱥᱚᱵᱚᱫ, ᱜᱮᱡ ᱜᱩᱨᱤᱡ, ᱨᱟᱹᱱᱩ ᱪᱟᱯᱟᱫ, ᱦᱟᱺᱰᱤ ᱫᱚᱦᱚ, ᱵᱚᱸᱜᱟ ᱯᱷᱩᱲᱩᱜ, ᱯᱟᱛᱲᱟ ᱯᱟᱹᱴᱤ, ᱵᱚᱸᱜᱟ ᱥᱟᱯᱟᱵ ᱥᱟᱡᱟᱣ ᱨᱮ ᱵᱟᱭ ᱠᱚ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱜᱮᱭ ᱡᱚᱢ ᱵᱚᱦᱚᱜ ᱥᱚᱲᱮ᱾ ᱤᱧᱟᱹᱜ ᱯᱩᱱᱟᱱᱟᱜ ᱚᱱᱚᱬᱦᱮ ᱫᱳᱜ᱾ ᱟᱢ ᱫᱚ ᱛᱤᱨᱞᱟᱹ᱾ ᱛᱤᱨᱞᱟᱹ, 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 ᱱᱚᱣᱟ ᱟᱲᱟᱝ ᱛᱟᱠᱮᱨᱚᱜ ᱠᱟᱱᱟ ᱜᱚᱴᱟ ᱯᱟᱲᱟ ᱥᱟᱶᱛᱟ ᱥᱚᱢᱟᱡᱽ ᱛᱟᱞᱟ᱾ ᱩᱭᱦᱟᱹᱨ ᱨᱮ ᱫᱚᱦᱚ ᱠᱟᱜ ᱢᱮ, ᱟᱢᱟᱜ ᱛᱟᱲᱟᱢ ᱰᱟᱦᱟᱨ ᱨᱮ ᱢᱮᱱᱟᱜ ᱟᱠᱟᱫ ᱛᱟᱢ ᱞᱤᱛᱟᱹᱲ ᱜᱮ ᱠᱟᱲᱟᱝ ᱠᱷᱩᱪᱟᱹᱝ ᱛᱚᱦᱚᱫ ᱛᱟᱹᱠᱤᱡ ᱦᱟᱲᱟᱜ᱾ ᱚᱲᱟᱜ ᱜᱟᱱᱟᱰᱤ ᱛᱟᱞᱚᱢ ᱯᱟᱨᱚᱢ ᱨᱮ ᱠᱚᱭᱚᱜ ᱢᱮ ᱞᱟᱦᱟ ᱛᱟᱭᱚᱢ, ᱯᱟᱪᱮᱫ ᱠᱚ ᱡᱟᱸᱜᱮᱜ ᱵᱟᱹᱭᱨᱤ᱾